ᱤᱥᱤᱫ ᱤᱥᱤᱫ ᱦᱚᱭᱛᱮ ᱫᱟᱨᱮ ᱥᱟᱠᱟᱢ ᱞᱟᱲᱟᱜᱼᱟ᱾ ᱟᱢ ᱠᱩᱲᱤᱢ ᱵᱷᱟᱜᱮ ᱠᱚ ᱠᱷᱟᱱ ᱡᱤᱣᱤ ᱛᱤᱧ ᱢᱟ ᱞᱚ᱾ भागे नारी सब लड़की पीछे पीछे, हाय रे दौलत के। ᱤᱧ ᱢᱟ ᱟᱢ ᱠᱷᱟᱹᱛᱤᱨ ᱜᱟᱛᱮ ᱠᱚᱲᱟ ᱚᱲᱟᱜ ᱦᱚᱲ ᱨᱚᱯᱚᱲ ᱤᱧ ᱞᱟᱹᱭ ᱠᱮᱫ, ᱞᱮᱠᱤᱱ ᱟᱢ ᱜᱮ ᱥᱩᱠ ᱟᱨ ᱫᱤᱥᱟᱹ ᱢᱟ ᱦᱤᱡᱩᱜ ᱠᱟᱱ ᱛᱟᱢ ᱫᱩᱞᱟᱹᱲᱤᱭᱟᱹ ᱜᱟᱛᱮ, ᱞᱮᱠᱤᱱ ᱠᱚᱯᱟᱲ ᱨᱮᱜᱮ ᱵᱟᱹᱱᱩᱜ᱾ ᱚᱲᱟᱜ ᱨᱮ ᱯᱩᱨᱳᱦᱤᱛ ᱢᱮᱨᱮ ᱫᱤᱥᱟᱹᱭᱧᱟᱢ ᱜᱟᱛᱮ ᱢᱤᱫ ᱫᱤᱱ᱾ ᱵᱟᱧᱪᱟᱣ ᱥᱟᱱᱟᱭᱮᱫ ᱢᱮ ᱠᱷᱟᱱ ᱢᱤᱫ ᱡᱚᱠᱷᱟ ᱛᱩᱸᱜᱩᱧ ᱢᱮ, ᱢᱤᱫ ᱡᱚᱠᱷᱟᱧ ᱪᱟᱞᱟᱣ ᱞᱮᱱᱠᱷᱟᱱ ᱛᱤᱥ ᱦᱚᱸ ᱵᱟᱹᱧ ᱨᱩᱣᱟᱹᱲᱟ᱾ ᱱᱚᱣᱟ ᱠᱚᱲᱟᱢ ᱨᱮ᱾ ᱱᱤᱱᱟᱹᱜ ᱴᱟ ᱟᱢ ᱠᱮᱧ ᱫᱩᱞᱟᱹᱲ ᱠᱟᱜ ᱢᱮᱭᱟ ᱡᱮ ᱟᱢ ᱥᱩᱨ ᱨᱮ ᱢᱟᱜ ᱫᱟᱨᱮᱭᱮᱱᱟ, ᱟᱢᱟᱜ ᱫᱤᱥᱟᱹ ᱨᱮᱫᱚ ᱵᱟᱝ᱾ ᱫᱩᱞᱟᱹᱲᱟᱞᱟᱝ ᱥᱚᱫᱚᱨ ᱥᱟᱢᱟᱝ, ᱫᱩᱞᱟᱹᱲᱟᱞᱟᱝ᱾ ᱱᱤᱡᱮ ᱠᱮ ᱡᱟᱦᱟᱸ ᱛᱤᱱᱟᱹᱜ ᱜᱮ ᱢᱚᱡᱽ ᱩᱫᱩᱜ ᱨᱮᱱᱟᱜ ᱪᱮᱥᱴᱟᱭ ᱢᱮᱥᱮ, ᱞᱟᱥᱴ ᱨᱮ ᱮᱢᱚᱱ ᱥᱚᱢᱚᱭ ᱦᱤᱡᱩᱜᱼᱟ, ᱡᱟᱦᱟᱸᱭ ᱥᱚᱵ ᱠᱷᱚᱡ ᱡᱟᱹᱥᱛᱤᱢ ᱥᱤᱵᱤᱞᱟᱭᱟ, ᱩᱱᱤ ᱜᱮ ᱠᱷᱟᱨᱟᱯ ᱮ ᱢᱚᱱᱮ ᱢᱮᱭᱟ᱾ ᱜᱟᱛᱮᱧ ᱫᱩᱞᱟᱹᱲᱟᱜ ᱢᱮ ᱛᱟᱦᱮᱸᱫ ᱥᱟᱹᱨᱤ ᱥᱟᱹᱨᱤ, ᱟᱨ ᱤᱧ ᱢᱟ ᱜᱟᱛᱮᱧ ᱫᱩᱞᱟᱹᱲᱟᱜ ᱢᱮ ᱛᱟᱦᱮᱸᱫ ᱥᱟᱹᱨᱤ ᱥᱟᱹᱨᱤ, ᱟᱨ ᱟᱢ ᱢᱟ ᱜᱟᱛᱮᱢ ᱫᱩᱞᱟᱹᱲ ᱠᱷᱟᱹᱞᱤ ᱠᱷᱟᱹᱞᱤ᱾ ᱟᱨ ᱡᱚᱠᱷᱚᱱ ᱜᱟᱛᱮ ᱤᱧᱟᱹᱜ ᱠᱟᱛᱷᱟᱢ ᱫᱤᱥᱟᱹᱭᱟ, ᱛᱚᱵᱮ ᱫᱚ ᱜᱟᱛᱮ ᱢᱮᱫ ᱠᱷᱚᱱ ᱜᱮ ᱢᱮᱫ ᱫᱟᱜ ᱮᱢ ᱡᱚᱨᱚᱭᱟ᱾ ᱫᱩᱞᱟᱹᱲ ᱛᱮ ᱵᱟᱹᱜᱤᱭᱟᱫᱤᱧᱟᱢ᱾ ᱤᱥᱤᱫ ᱤᱥᱤᱫ ᱦᱚᱭᱛᱮ ᱫᱟᱨᱮ ᱥᱟᱠᱟᱢ ᱞᱟᱲᱟᱜᱼᱟ᱾ ᱟᱢ ᱠᱩᱲᱤᱢ ᱵᱷᱟᱜᱮ ᱠᱚ ᱠᱷᱟᱱ ᱡᱤᱣᱤ ᱛᱤᱧ ᱢᱟ ᱞᱚ᱾ भागे नारी सब लड़की पीछे पीछे, हाय रे दौलत के। ᱫᱟᱨᱮ ᱨᱮ ᱢᱟᱨᱮ ᱥᱟᱠᱟᱢ ᱵᱟᱝ ᱧᱩᱨ ᱞᱮᱱᱠᱷᱟᱱ ᱱᱟᱣᱟ ᱥᱟᱠᱟᱢ ᱦᱤᱡᱩᱜᱼᱟ ᱪᱤᱠᱟᱹᱛᱮ? ᱟᱨ ᱫᱩᱠ ᱠᱚᱥᱴᱚ ᱵᱟᱢ ᱧᱟᱢ ᱞᱮᱠᱷᱟᱱ ᱵᱮᱥ ᱫᱤᱱ ᱦᱤᱡᱩᱜᱼᱟ ᱪᱤᱠᱟᱹᱛᱮ?